ᱟᱨ ᱠᱩᱲᱤ ᱵᱟᱝ ᱠᱚ ᱛᱟᱦᱮᱸ ᱞᱮᱱᱠᱷᱟᱱ ᱫᱚ ᱠᱚᱲᱟ ᱠᱚ ᱫᱩᱞᱟᱹᱲᱟ ᱪᱤᱠᱟᱹᱛᱮ? ᱮ ᱢᱟᱹᱭ, ᱠᱚᱲᱟ ᱫᱚ ᱥᱮ ᱵᱟᱝᱟ? ᱱᱤᱨᱚᱲ ᱜᱮᱠᱚ ᱞᱟᱹᱭᱚᱜᱼᱟ ᱠᱚᱲᱟ ᱫᱚ ᱢᱟᱹᱭ, ᱱᱤᱨᱚᱲ ᱜᱮᱠᱚ ᱞᱟᱹᱭᱚᱜᱼᱟ ᱠᱚᱲᱟ ᱫᱚ, ᱢᱮᱱᱠᱷᱟᱱ ᱫᱩᱞᱟᱹᱲᱟ ᱠᱚ ᱦᱟᱸᱰᱮ ᱱᱟᱰᱮ᱾ ᱡᱩᱣᱟᱹᱱ ᱫᱟᱨᱦᱟ ᱥᱟᱰᱮ ᱵᱮᱰᱮ, ᱟᱹᱰᱤ ᱜᱮᱛᱟ ᱠᱚ ᱵᱚᱰᱮ᱾ 16 ᱵᱚᱪᱷᱚᱨ ᱩᱢᱮᱨ ᱟᱹᱣᱨᱤ ᱛᱮᱜᱮ ᱠᱚᱲᱟ ᱠᱩᱲᱤ ᱥᱟᱶ ᱠᱚ ᱨᱚᱲᱟ, ᱟᱨ ᱫᱩᱞᱟᱹᱲ ᱟᱹᱣᱨᱤ ᱪᱟᱠᱷᱟᱭ ᱛᱮᱜᱮ ᱵᱟᱹᱦᱩᱭ ᱤᱫᱤ ᱠᱮᱫᱮᱭᱟ ᱚᱲᱟᱜ᱾ 5 ᱥᱮᱨᱢᱟ ᱟᱹᱣᱨᱤ ᱛᱮᱜᱮ ᱜᱤᱫᱽᱨᱟᱹ ᱢᱟ ᱠᱟᱞ ᱠᱟᱞ, ᱟᱨ ᱠᱚᱭᱚᱜᱚᱜ ᱢᱮ ᱠᱚᱲᱟ, ᱟᱢ ᱫᱚ ᱩᱱ ᱫᱚᱢ ᱧᱮᱞᱚᱜ ᱠᱟᱱᱟ ᱵᱤᱨ ᱢᱟᱜᱟᱲ᱾ ᱩᱱ ᱫᱚ ᱠᱚᱲᱟ, ᱩᱱ ᱫᱚ ᱠᱚᱲᱟ ᱢᱚᱱᱮ ᱨᱮᱜᱮ ᱫᱟᱲᱮ ᱛᱟᱢ, ᱦᱚᱲᱢᱚ ᱨᱮᱫᱚ ᱵᱟᱹᱱᱩᱜ ᱟᱱᱟ᱾ ᱚᱱᱟ ᱛᱮᱜᱮ ᱮᱨᱟ ᱛᱟᱢ ᱫᱚ ᱮᱴᱟᱜ ᱠᱚᱲᱟ ᱥᱟᱶᱛᱮᱭ ᱟᱺᱜᱤᱨᱮᱱᱟ᱾ ᱟᱨ ᱩᱱ ᱫᱚ ᱠᱚᱲᱟ, ᱩᱱ ᱫᱚ ᱠᱚᱲᱟ ᱵᱮᱱᱟ ᱫᱷᱩᱛ ᱞᱮᱠᱟᱢ ᱫᱩᱲᱩᱵ ᱠᱚᱜᱼᱟ, ᱠᱚᱜ ᱞᱮᱠᱟᱢ ᱨᱚᱜᱟᱜ ᱠᱟᱱᱟ᱾ ᱟᱫᱚᱢ ᱢᱮᱱᱟ, "ᱤᱧ ᱫᱚ ᱢᱟᱥᱮ ᱰᱟᱹᱱ ᱠᱚ ᱡᱚᱢᱤᱧ ᱠᱟᱱᱟ᱾" ᱱᱟᱦᱟᱜ ᱡᱩᱜᱽ ᱨᱮᱱ ᱠᱚᱲᱟ ᱠᱚ ᱚᱞᱯᱚ ᱵᱚᱭᱮᱥ ᱨᱮᱠᱚ ᱵᱟᱯᱞᱟᱜᱼᱟ, ᱥᱟᱹᱨᱤ ᱥᱮ ᱩᱛᱤ ᱥᱩᱛᱤ ᱦᱟᱺᱰᱤ ᱯᱟᱹᱣᱨᱟᱹ ᱠᱚ ᱧᱩᱭᱟ, ᱟᱫᱚ ᱠᱚᱜ ᱞᱮᱠᱟ ᱠᱚ ᱨᱚᱜᱟᱜᱼᱟ, ᱟᱫᱚ ᱠᱚ ᱢᱮᱱᱟ, "ᱰᱟᱹᱱ ᱠᱚ ᱡᱚᱢᱤᱧ ᱠᱟᱱᱟ᱾" ᱥᱟᱹᱨᱤ ᱥᱮ? ᱱᱚᱝᱠᱟ ᱢᱮᱱᱟᱜ ᱠᱚᱣᱟ ᱥᱮ ᱵᱟᱝᱟ ᱦᱳ? ᱦᱮᱸ, ᱛᱚᱵᱮ ᱠᱚᱲᱟ ᱠᱚ, ᱟᱫᱚ ᱟᱞᱚᱯᱮ ᱨᱟᱹᱜᱤ ᱨᱩᱥᱟᱹᱜ ᱛᱟᱵᱚᱱᱟ, ᱦᱳᱭ ᱥᱮ? ᱴᱷᱤᱠ ᱟᱪᱷᱮ, ᱠᱚᱲᱟ ᱵᱟᱝ, ᱠᱩᱲᱤᱭᱟᱜ ᱠᱟᱛᱷᱟ ᱦᱚᱧ ᱢᱮᱱᱟ, ᱠᱩᱲᱤᱭᱟᱜ ᱠᱟᱛᱷᱟ ᱦᱚᱧ ᱢᱮᱱᱟ, ᱢᱮᱱ ᱫᱚᱧ ᱢᱮᱱᱟ, ᱮ ᱢᱟᱹᱭ, ᱡᱟᱦᱟᱸ ᱛᱤᱱᱟᱹᱜ ᱟᱢ ᱫᱚ, ᱢᱮᱱ ᱫᱚ, ᱡᱤᱞ ᱩᱛᱩᱭ ᱢᱮ, ᱦᱟᱹᱠᱩ ᱩᱛᱩᱭ ᱢᱮ, ᱡᱤᱞ ᱩᱛᱩᱭ ᱢᱮ, ᱦᱟᱹᱠᱩ ᱩᱛᱩᱭ ᱢᱮ, ᱟᱨ ᱟᱲᱟᱜ ᱵᱷᱟᱹᱡᱤᱭ ᱢᱮ, ᱢᱮᱱᱠᱷᱟᱱ ᱵᱩᱞᱩᱝ ᱵᱟᱝᱠᱷᱟᱱ ᱩᱛᱩ ᱫᱚ ᱵᱩᱡᱷᱟᱹᱜ ᱥᱟᱵᱟᱜ᱾ ᱟᱨ ᱟᱢ ᱦᱚᱸ ᱡᱟᱦᱟᱸ ᱛᱤᱱᱟᱹᱜ ᱱᱟᱦᱟᱜ ᱢᱟᱠᱚ ᱥᱩᱴᱩᱜ ᱠᱟᱱᱟ, ᱠᱚᱲᱟ ᱠᱚ, ᱢᱟᱱᱮ ᱠᱚᱲᱟ ᱞᱮᱠᱟ ᱠᱚ ᱥᱟᱡᱟᱜ ᱠᱟᱱᱟ, ᱠᱩᱲᱤ ᱦᱚᱸ, ᱢᱟᱱᱮ ᱠᱚᱲᱟ ᱥᱮ ᱠᱩᱲᱤ ᱠᱟᱱᱟ ᱵᱟᱢ ᱴᱷᱟᱹᱣᱠᱟᱹᱭᱟ, ᱱᱚᱝᱠᱟ ᱠᱚ ᱥᱟᱡᱟᱜ ᱠᱟᱱᱟ᱾ ᱡᱟᱦᱟᱸ ᱛᱤᱱᱟᱹᱜ ᱟᱢ ᱫᱚ ᱦᱚᱨᱚᱜ ᱵᱟᱸᱫᱮ ᱛᱮ ᱥᱟᱡᱟᱜ ᱢᱮᱥᱮ, ᱢᱚᱞᱚᱝ ᱦᱚᱨᱟᱥᱤ ᱨᱮ ᱥᱤᱸᱫᱩᱨ ᱵᱟᱝᱠᱷᱟᱱ ᱟᱢ ᱦᱚᱸ ᱵᱟᱢ ᱥᱚᱵᱷᱟ᱾ ᱢᱮᱱᱠᱷᱟᱱ ᱪᱮᱫ ᱤᱧ ᱢᱮᱱᱟ ᱦᱳ, ᱥᱤᱸᱫᱩᱨ ᱠᱟᱛᱷᱟ ᱪᱮᱫ ᱤᱧ ᱢᱮᱱᱟ? ᱢᱮᱱᱫᱚ ᱟᱞᱮ ᱫᱤᱥᱚᱢ ᱥᱮᱫ ᱨᱮᱱᱟᱜ ᱠᱟᱛᱷᱟᱧ ᱢᱮᱱᱮᱫᱼᱟ, ᱟᱞᱮ ᱫᱤᱥᱚᱢ ᱨᱮ ᱧᱮᱞ ᱟᱠᱟᱫ ᱠᱚᱣᱟ, ᱢᱤᱢᱤᱫᱴᱮᱱ ᱵᱟᱹᱦᱩ ᱮᱨᱟ ᱠᱚᱢᱟ ᱱᱚᱝᱠᱟ ᱠᱚ ᱥᱤᱸᱫᱩᱨᱚᱜᱼᱟ, ᱱᱚᱝᱠᱟ ᱠᱚ ᱥᱤᱸᱫᱩᱨᱚᱜᱼᱟ ᱥᱮ ᱵᱟᱝᱟ, 2-3 ᱠᱤᱞᱳᱢᱤᱴᱟᱨ ᱥᱟᱺᱜᱤᱧ ᱠᱷᱚᱱᱮᱢ ᱵᱟᱰᱟᱭᱟ ᱱᱩᱭ ᱫᱚ ᱵᱟᱹᱦᱩ ᱮᱨᱟᱭ ᱦᱤᱡᱩᱜ ᱠᱟᱱᱟ᱾ ᱩᱱᱠᱩ ᱢᱩᱫᱽᱨᱮ ᱚᱠᱚᱭ ᱠᱚᱪᱚ ᱢᱤᱫ ᱵᱟᱨ ᱦᱚᱲ ᱫᱚᱧ ᱵᱟᱲᱟᱭ ᱟᱠᱟᱫ ᱠᱚᱣᱟ, ᱩᱠᱩ ᱪᱩᱠᱩ ᱠᱚ ᱫᱩᱞᱟᱹᱲᱤᱜᱼᱟ᱾ ᱟᱫᱚᱧ ᱢᱮᱱᱟ, ᱢᱤᱫ ᱫᱤᱱ ᱫᱚ ᱢᱤᱫᱴᱮᱱ ᱵᱟᱹᱦᱩ ᱮᱨᱟᱧ ᱧᱟᱢ ᱟᱠᱟᱫᱮᱭᱟ, ᱦᱮᱸ, ᱚᱱᱠᱟ ᱩᱠᱩ ᱪᱩᱠᱩᱭ ᱫᱩᱞᱟᱹᱲᱤᱜᱼᱟ, ᱫᱚᱢᱮ ᱥᱤᱸᱫᱩᱨᱚᱜᱼᱟ᱾ ᱟᱫᱚᱧ ᱢᱮᱛᱟᱭ ᱠᱟᱱᱟ, "ᱮ ᱢᱟᱹᱭ, ᱵᱚᱦᱚᱜ ᱨᱮ ᱰᱟᱠ ᱰᱟᱠᱤᱭᱟᱹ ᱥᱤᱸᱫᱩᱨ ᱛᱟᱢ, ᱵᱚᱦᱚᱜ ᱨᱮ ᱰᱟᱠ ᱰᱟᱠᱤᱭᱟᱹ ᱥᱤᱸᱫᱩᱨ ᱛᱟᱢ, ᱛᱤᱨᱮ ᱢᱮᱲᱦᱮᱫ ᱥᱟᱠᱚᱢ ᱛᱟᱢ, ᱦᱮᱨᱮᱞ ᱛᱟᱦᱮᱱ ᱛᱮ ᱟᱨᱦᱚᱸᱢ ᱦᱮᱨᱮᱞ ᱡᱚᱝ ᱠᱟᱱ, ᱥᱟᱝᱠᱷᱟ ᱥᱤᱸᱫᱩᱨ ᱨᱮᱱᱟᱜ ᱢᱟᱹᱱ ᱫᱚ ᱩᱠᱩᱨ ᱛᱟᱢ? ᱟᱨ ᱚᱠᱚᱭ ᱧᱩᱛᱩᱢ ᱛᱮ ᱢᱚᱞᱚᱝ ᱦᱚᱨᱟᱥᱤ ᱨᱮ ᱩᱱᱟᱹᱜ ᱫᱷᱟᱣ ᱥᱤᱸᱫᱩᱨᱮᱢ ᱞᱮᱯᱟᱣᱟᱜ ᱫᱚ? ᱛᱚ ᱥᱤᱸᱫᱩᱨ ᱨᱮᱱᱟᱜ ᱜᱚᱱᱚᱝ ᱜᱮ ᱵᱟᱢ ᱫᱚᱦᱚ ᱞᱮᱭᱟ, ᱟᱫᱚ ᱪᱮᱫ ᱥᱤᱸᱫᱩᱨ ᱞᱮᱯᱟᱣ ᱠᱟᱛᱮ?" ᱦᱮᱸ ᱥᱮ ᱦᱳ? ᱟᱨᱦᱚᱸ ᱪᱮᱫ ᱤᱧ ᱢᱮᱱᱟ ᱦᱳ? ᱢᱤᱫ ᱵᱟᱨ ᱵᱟᱹᱦᱩ ᱮᱨᱟ ᱠᱚᱢᱟ ᱧᱮᱞᱮᱫ ᱠᱚᱣᱟ, ᱫᱤᱠᱩ ᱯᱩᱥᱤ ᱠᱚᱨᱮᱱ ᱵᱟᱹᱦᱩ ᱮᱨᱟ ᱠᱚ ᱧᱮᱞ ᱧᱮᱞ ᱛᱮ ᱥᱟᱱᱛᱟᱲ ᱵᱟᱹᱦᱩ ᱮᱨᱟ ᱠᱚᱦᱚᱸ ᱥᱤᱸᱫᱩᱨ ᱤᱫᱤ ᱠᱟᱛᱮ ᱦᱚᱸᱠᱚ ᱥᱴᱟᱭᱤᱞᱮᱜᱼᱟ᱾ ᱱᱟᱦᱟᱜ ᱡᱩᱜᱽ ᱨᱮᱱ ᱵᱟᱹᱦᱩ ᱮᱨᱟ ᱠᱚᱢᱟ ᱦᱚᱨᱚᱜ ᱵᱟᱸᱫᱮ ᱢᱟ ᱦᱚᱨᱚᱜ ᱵᱟᱸᱫᱮ, ᱢᱮᱱᱫᱚ ᱥᱤᱸᱫᱩᱨ ᱤᱫᱤ ᱠᱟᱛᱮ ᱦᱚᱸᱠᱚ ᱥᱴᱟᱭᱤᱞᱮᱜᱼᱟ᱾ ᱢᱤᱫ ᱵᱟᱨᱭᱟ ᱵᱟᱹᱦᱩ ᱮᱨᱟ ᱢᱮᱱᱟᱜ ᱠᱚᱣᱟ, ᱚᱱᱟ ᱟᱡ ᱠᱚᱪᱮ ᱨᱮᱠᱚ ᱦᱚᱨᱟᱥᱤᱜ ᱠᱟᱱᱟ ᱟᱨ ᱦᱩᱰᱤᱧ ᱦᱩᱰᱤᱧ ᱠᱚ ᱥᱤᱸᱫᱩᱨᱚᱜ ᱠᱟᱱᱟ᱾ ᱦᱮᱸᱥᱮ? ᱢᱚᱱᱮ ᱜᱚᱫᱟᱢ ᱡᱟᱹᱱᱤᱡ ᱱᱩᱭ ᱫᱚ ᱥᱤᱠᱲᱤᱡ ᱛᱟᱹᱱᱤᱡ ᱡᱚᱢᱯᱤ ᱠᱟᱛᱮ ᱟᱵ ᱮᱱᱟᱭ, ᱛᱷᱟᱯᱲᱮ ᱜᱚᱡ ᱟᱠᱟᱫᱮᱭᱟ, ᱱᱚᱝᱠᱟ ᱠᱚ ᱥᱤᱸᱫᱩᱨᱚᱜ ᱠᱟᱱᱟ᱾ ᱢᱮᱱᱫᱚ ᱟᱠᱚᱣᱟᱜ ᱪᱮᱫ ᱛᱟᱠᱚ ᱥᱴᱟᱭᱤᱞ ᱵᱟᱵᱟ, ᱟᱠᱚ ᱠᱩᱲᱤ ᱦᱚᱯᱚᱱᱟᱜ ᱢᱚᱨᱢᱚ ᱠᱩᱲᱤ ᱦᱚᱯᱚᱱ ᱜᱮᱠᱚ ᱵᱟᱲᱟᱭᱟ᱾ ᱵᱟᱝᱠᱷᱟᱱ ᱤᱧ ᱫᱩᱧ ᱢᱮᱱᱟ, ᱥᱟᱹᱨᱤ ᱥᱮ? ᱤᱧ ᱫᱩᱧ ᱢᱮᱱᱟ, ᱢᱮᱱᱫᱚ ᱠᱩᱲᱤ ᱦᱚᱯᱚᱱᱟᱜ ᱥᱴᱟᱭᱤᱞ ᱠᱟᱛᱷᱟ ᱠᱩᱲᱤ ᱦᱚᱯᱚᱱ ᱠᱚ ᱵᱩᱡᱷᱟᱹᱣᱟ, ᱟᱯᱱᱟᱨ ᱫᱚ ᱪᱮᱫ ᱮᱢ ᱵᱩᱡᱷᱟᱹᱣᱟ? ᱥᱟᱹᱨᱤ ᱥᱮ? ᱮᱱᱠᱷᱟᱱ ᱟᱯᱱᱟᱨ ᱫᱚ ᱢᱚᱱᱮᱭᱟ ᱱᱚᱣᱟ ᱫᱚ ᱥᱴᱟᱭᱤᱞ ᱠᱟᱱᱟ, ᱢᱮᱱᱠᱷᱟᱱ ᱠᱩᱲᱤ ᱦᱚᱯᱚᱱ ᱫᱚ ᱚᱱᱟᱜᱮ ᱟᱭᱟᱜ ᱨᱟᱹᱥᱠᱟᱹ ᱠᱟᱱ ᱞᱮᱠᱟᱭ ᱵᱩᱡᱷᱟᱹᱣᱟ᱾ ᱥᱟᱹᱨᱤ ᱥᱮ ᱦᱳ? ᱦᱮᱸ, ᱱᱚᱝᱠᱟ ᱦᱚᱸᱠᱚ ᱥᱤᱸᱫᱩᱨᱚᱜ ᱠᱟᱱ ᱛᱟᱵᱚᱱᱟ ᱥᱮ ᱵᱟᱝᱟ ᱦᱳ? ᱠᱚᱪᱮ ᱨᱮ ᱦᱚᱨᱟᱥᱤ ᱠᱟᱹᱴᱤᱡ ᱛᱟᱞᱟᱝ ᱥᱤᱸᱫᱩᱨᱚᱜ᱾ ᱦᱮᱸ? ᱦᱮᱸ, ᱦᱩᱭᱩᱜ ᱠᱟᱱ ᱜᱮᱭᱟ, ᱥᱟᱹᱨᱤ ᱥᱮ? ᱟᱪᱪᱷᱟ, ᱴᱷᱤᱠ ᱟᱪᱷᱮ, ᱫᱮᱞᱟ ᱵᱚᱱ, ᱛᱚᱵᱮ ᱠᱟᱛᱷᱟ ᱫᱚ ᱡᱟᱹᱥᱛᱤ ᱵᱟᱝᱟ, ᱟᱫᱚ ᱯᱨᱳᱜᱨᱟᱢ ᱢᱩᱪᱟᱹᱫ ᱦᱩᱭᱩᱜᱼᱟ᱾ ᱫᱮᱞᱟ ᱵᱚᱱ, ᱟᱫᱚ ᱫᱮᱞᱟ ᱵᱚᱱ ᱫᱷᱚᱨᱚᱢ ᱫᱟᱥ ᱟᱲᱟᱝ ᱛᱮ ᱥᱮᱨᱮᱧ ᱵᱚᱱ ᱟᱸᱡᱚᱢ ᱞᱮᱜᱮ᱾ ᱫᱷᱚᱨᱚᱢ ᱫᱟᱥ, ᱢᱟ ᱠᱷᱟᱱ ᱵᱟᱨᱭᱟ ᱯᱮᱭᱟ ᱥᱮᱨᱮᱧ ᱟᱸᱡᱚᱢ ᱟᱵᱚᱱᱟᱢ, ᱟᱫᱚ ᱟᱠᱷᱲᱟ ᱞᱮ ᱢᱩᱪᱟᱹᱫᱟ᱾